ᱥᱚᱯᱱᱟ ᱢᱟᱨᱰᱤ ᱧᱩᱛᱩᱢ ᱛᱮ ᱡᱟᱦᱟᱸ ᱢᱮᱱᱟᱜ ᱯᱷᱮᱥᱵᱩᱠ ᱯᱮᱡᱽ, ᱚᱱᱟᱨᱮ ᱡᱟᱦᱟᱸᱭ ᱟᱯᱞᱳᱰ ᱞᱮᱜᱼᱟᱭ, ᱯᱳᱥᱴ ᱞᱮᱜᱼᱟᱭ, ᱛᱚ ᱚᱱᱠᱟᱱᱟᱜ ᱯᱳᱥᱴ ᱨᱮᱫᱚ ᱥᱟᱱᱛᱟᱲ ᱥᱚᱢᱟᱡᱽ ᱜᱮ ᱠᱟᱹᱴᱤᱡ ᱜᱮ ᱧᱮᱞᱚᱜᱚᱜ ᱠᱟᱱᱟ, ᱡᱟᱹᱛᱤ ᱠᱚ, ᱢᱟᱱᱮ ᱥᱟᱱᱛᱟᱲ ᱡᱟᱹᱛᱤ ᱠᱚ ᱠᱟᱹᱴᱤᱡ ᱠᱚ ᱧᱮᱞᱚᱜᱚᱜ ᱠᱟᱱᱟ᱾ ᱛᱚ ᱫᱟᱭᱟ ᱠᱟᱛᱮ ᱤᱧ ᱢᱮᱱᱟ ᱡᱮ ᱡᱟᱦᱟᱸᱭ ᱠᱚᱲᱟ ᱠᱚ, ᱠᱩᱲᱤ ᱠᱚ ᱜᱮ ᱟᱵᱚ ᱯᱷᱮᱥᱵᱩᱠ ᱥᱳᱥᱟᱞ ᱢᱤᱰᱤᱭᱟ ᱯᱮ ᱪᱟᱞᱟᱣᱮᱫ ᱛᱟᱵᱚᱱᱟ, ᱛᱚ ᱚᱱᱠᱟᱱᱟᱜ ᱟᱞᱚᱯᱮ ᱯᱳᱥᱴ ᱵᱟᱲᱟᱭ ᱛᱟᱵᱚᱱᱟ, ᱛᱟᱠᱤ ᱟᱨ ᱵᱟᱝᱠᱷᱟᱱ ᱟᱹᱰᱤ ᱵᱟᱹᱲᱤᱡ ᱥᱚᱢᱟᱡᱽ ᱟᱵᱚᱣᱟᱜ ᱜᱮ ᱵᱟᱹᱲᱤᱡᱚᱜᱼᱟ, ᱮᱴᱟᱜ ᱦᱚᱲᱟᱜ ᱫᱚ ᱪᱮᱫ ᱦᱚᱸ ᱵᱟᱝ ᱪᱤᱠᱟᱹᱜᱼᱟ᱾ ᱟᱨᱦᱚᱸ ᱫᱤᱠᱩ ᱴᱷᱮᱱ ᱦᱚᱸ ᱟᱵᱚ ᱠᱟᱹᱴᱤᱡ ᱠᱟᱹᱴᱤᱡ ᱵᱚᱱ ᱞᱮᱠᱷᱟᱜᱼᱟ᱾ ᱛᱚ ᱥᱚᱯᱱᱟ ᱢᱟᱨᱰᱤ ᱚᱱᱟ 1 ᱜᱷᱚᱱᱴᱟ ᱟᱯᱞᱳᱰ ᱠᱮᱫ, ᱯᱳᱥᱴ ᱞᱮᱫ ᱠᱷᱟᱱ, ᱚᱱᱟ 1 ᱜᱷᱚᱱᱴᱟ ᱛᱟᱭᱚᱢ ᱜᱮ ᱤᱧ ᱚᱱᱟᱧ ᱧᱟᱢ ᱞᱮᱜᱼᱟ, ᱵᱷᱤᱰᱤᱭᱳᱧ ᱵᱮᱱᱟᱣ ᱞᱮᱜᱼᱟᱹᱧ ᱦᱚᱞᱟᱱᱚᱜ᱾ ᱟᱨ ᱛᱤᱦᱤᱧᱤᱧ ᱧᱮᱞᱮᱫ ᱠᱟᱱᱟ ᱥᱚᱯᱱᱟ ᱢᱟᱨᱰᱤᱭᱟᱜ ᱚᱱᱟ ᱯᱷᱮᱥᱵᱩᱠ ᱯᱮᱡᱽ ᱨᱮ, ᱮᱠᱟᱣᱩᱱᱴ ᱨᱮ, ᱛᱚ ᱩᱱᱤ ᱚᱱᱟᱭ ᱰᱤᱞᱤᱴ ᱠᱟᱫᱟ᱾ ᱵᱟᱨᱭᱟ ᱯᱳᱥᱴ ᱞᱮᱜᱼᱟᱭ, ᱡᱟᱦᱟᱸ ᱫᱚ ᱟᱹᱰᱤ ᱵᱮᱵᱟᱹᱲᱤᱡ ᱮ ᱯᱳᱥᱴ ᱞᱮᱫᱟᱭ, ᱟᱹᱰᱤ ᱵᱟᱹᱲᱤᱡ ᱵᱟᱹᱲᱤᱡ ᱟᱜ ᱥᱚᱸᱜᱮ ᱛᱩᱞᱚᱱᱟ ᱞᱮᱜᱼᱟ ᱥᱟᱱᱛᱟᱲ ᱥᱚᱢᱟᱡᱽ ᱟᱨ ᱨᱮᱱ ᱦᱚᱲ ᱠᱚ ᱟᱨ SP college, ᱚᱱᱟᱭ ᱛᱩᱞᱚᱱᱟ ᱞᱮᱜᱼᱟᱭ᱾ ᱛᱚ ᱚᱠᱚᱭ ᱠᱚᱯᱮ ᱧᱮᱞ ᱠᱮᱫ ᱠᱷᱟᱡ ᱤᱧ ᱟᱯᱞᱳᱰ ᱞᱮᱫ ᱤᱭᱩᱴᱩᱵᱽ ᱨᱮ, ᱛᱚ ᱟᱯᱮ ᱡᱩᱫᱤ ᱵᱟᱹᱲᱤᱡ ᱯᱮ ᱟᱹᱭᱠᱟᱹᱣ ᱠᱮᱫ ᱠᱷᱟᱱ ᱤᱧ ᱯᱟᱥᱴᱟ ᱥᱮᱱ ᱠᱷᱚᱱ ᱤᱧ ᱤᱠᱟᱹᱧ ᱠᱷᱚᱡᱚᱜᱚᱜ ᱠᱟᱱᱟ᱾ I am very sorry, ᱟᱹᱰᱤ ᱫᱩᱠ ᱢᱤᱱᱟᱹᱧᱟ ᱡᱮ ᱚᱱᱟ ᱯᱳᱥᱴ ᱠᱟᱛᱮ ᱤᱧ ᱦᱚᱸ᱾ ᱟᱨ ᱩᱫᱽᱫᱮᱥᱥᱚ ᱛᱟᱦᱮᱸ ᱠᱟᱱᱟ ᱡᱮ ᱥᱚᱯᱱᱟ ᱢᱟᱨᱰᱤ ᱡᱟᱦᱟᱸ ᱯᱳᱥᱴ ᱮ ᱯᱳᱥᱴ ᱠᱟᱜ, ᱚᱱᱟ ᱯᱳᱥᱴ ᱮ ᱰᱤᱞᱤᱴ ᱢᱟ, ᱟᱨ ᱩᱱᱤ ᱰᱤᱞᱤᱴ ᱠᱮᱫ ᱠᱷᱟᱱ ᱤᱧ ᱦᱚᱸ ᱤᱭᱩᱴᱩᱵᱽ ᱠᱷᱚᱱ ᱚᱱᱟ ᱤᱧ ᱟᱯᱞᱳᱰ ᱞᱮᱫ ᱚᱱᱟ ᱵᱷᱤᱰᱤᱭᱳ, ᱚᱱᱟ ᱵᱷᱤᱰᱤᱭᱳᱧ ᱰᱤᱞᱤᱴ ᱮᱫ ᱠᱟᱹᱱᱟᱹᱧ, ᱚᱪᱚᱜ ᱮᱫ ᱠᱟᱹᱱᱟᱹᱧ, ᱤᱭᱩᱴᱩᱵᱽ ᱨᱮ ᱠᱷᱚᱱᱤᱧ ᱚᱪᱚᱜ ᱮᱫ ᱠᱟᱹᱱᱟᱹᱧ, ᱛᱚ ᱵᱟᱹᱧ ᱫᱚᱦᱚᱭᱮᱫ ᱠᱟᱱᱟ᱾ ᱛᱚ ᱚᱱᱟ ᱞᱟᱹᱜᱤᱫ ᱛᱮ ᱟᱯᱮ ᱤᱧ ᱥᱟᱯᱳᱨᱴᱤᱧ ᱯᱮ ᱟᱨ ᱜᱚᱲᱚ ᱤᱢᱟᱹᱧ ᱯᱮ᱾ ᱱᱚᱝᱠᱟ ᱜᱮ ᱟᱹᱰᱤ ᱥᱟᱨᱦᱟᱣ ᱤᱧ ᱮᱢᱟ ᱯᱮ ᱠᱟᱱᱟ ᱡᱮ ᱟᱯᱮ ᱱᱚᱝᱠᱟ ᱜᱮ ᱤᱧᱟᱹᱜ ᱵᱷᱤᱰᱤᱭᱳ ᱯᱮ ᱧᱮᱞ ᱤᱫᱤᱭᱮᱫ ᱠᱟᱱ, ᱟᱹᱰᱤ ᱨᱟᱹᱥᱠᱟᱹᱧ ᱵᱩᱡᱷᱟᱹᱣᱮᱫᱼᱟ ᱤᱧ ᱦᱚᱸ᱾ ᱟᱨ ᱚᱱᱟ ᱜᱮ ᱩᱫᱽᱫᱮᱥᱥᱚ ᱫᱚ ᱛᱟᱦᱮᱸ ᱠᱟᱱᱟ ᱡᱮ ᱥᱚᱯᱱᱟ ᱢᱟᱨᱰᱤ ᱡᱟᱦᱟᱸ ᱯᱳᱥᱴ ᱮ ᱯᱳᱥᱴ ᱞᱮᱫ, ᱚᱱᱟ ᱰᱤᱞᱤᱴ ᱨᱮᱭᱟᱜ, ᱩᱱᱤ ᱰᱤᱞᱤᱴ ᱠᱮᱜᱼᱟ, ᱮᱱᱠᱷᱟᱱ ᱤᱧ ᱦᱚᱸᱧ ᱰᱤᱞᱤᱴ ᱮᱫ ᱠᱟᱱᱟ᱾ ᱮᱱᱠᱷᱟᱱ ᱤᱧᱟᱹᱜ ᱱᱚᱣᱟ ᱥᱤᱫᱽᱫᱷᱟᱱᱛᱚ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴᱥ ᱵᱚᱠᱥ ᱨᱮ ᱡᱟᱹᱨᱩᱲ ᱚᱞ ᱯᱮ, ᱟᱨ ᱱᱟᱣᱟ ᱜᱮ ᱠᱷᱟᱱ ᱯᱮ ᱟᱯᱮ ᱥᱟᱵᱥᱠᱨᱟᱭᱤᱵ ᱠᱟᱜ ᱯᱮ ᱱᱤᱭᱟᱹ ᱪᱮᱱᱮᱞ᱾